ᱦᱮᱞᱳ᱾ ᱦᱮᱞᱳ᱾ ᱦᱮᱸ ᱜᱚᱝᱠᱮ, ᱯᱷᱳᱱ ᱞᱮᱫᱟᱢ ᱡᱟᱹᱱᱤᱡ ᱚᱠᱟ ᱠᱷᱚᱡ ᱪᱚᱝ? ᱚ, ᱯᱷᱳᱱ ᱞᱮᱫᱟ ᱞᱮ ᱩᱯᱞᱟᱹ ᱠᱷᱚᱱᱟᱜ᱾ ᱚᱠᱟ ᱠᱷᱚᱡ? ᱩᱯᱞᱟᱹ᱾ ᱚ, ᱦᱮᱸ, ᱢᱟ ᱞᱟᱹᱭ ᱢᱮ᱾ ᱦᱟᱯᱮ, ᱤᱧ ᱵᱟᱧ ᱤᱫᱤᱭᱟᱭ ᱠᱟᱱᱟ᱾ ᱦᱳᱭ᱾ ᱱᱩᱭ᱾ ᱚᱠᱟ ᱜᱚᱝᱠᱮ? ᱟᱹᱰᱤ ᱠᱚᱢ ᱵᱷᱟᱲᱟ᱾ ᱦᱮᱸ? ᱦᱟᱱᱟ ᱠᱷᱚᱱᱟᱜ ᱦᱚᱸ᱾ ᱦᱮᱞᱳ᱾ ᱦᱮᱸ, ᱦᱮᱞᱳ᱾ ᱞᱟᱹᱭᱮᱫᱼᱟ ᱞᱤᱧ, ᱚᱱᱟ ᱪᱤᱨᱚᱛᱟ ᱤᱭᱟᱹ ᱥᱟᱝ, ᱴᱚᱱᱤᱠ ᱥᱟᱝ ᱡᱟᱦᱟᱸ ᱚᱱᱟ ᱵᱩᱲᱤ ᱠᱚ ᱮᱢ ᱟᱠᱟᱫ ᱫᱚ, ᱚᱱᱟ ᱫᱚ ᱚᱱᱟ ᱡᱩᱣᱟᱹᱱ ᱥᱟᱝ ᱫᱟᱜ ᱛᱮ ᱧᱩ ᱦᱩᱭᱩᱜᱼᱟ ᱛᱚ? ᱦᱮᱸ, ᱢᱤᱫᱴᱮᱡ ᱚᱱᱟ ᱜᱮᱥ ᱵᱩᱲᱤ ᱛᱮ ᱡᱩᱣᱟᱹᱱ ᱞᱚᱦᱚᱫ ᱫᱟᱜ ᱛᱩᱞᱩᱡ᱾ ᱦᱳᱭ ᱛᱚ, ᱡᱩᱣᱟᱹᱱ ᱞᱚᱦᱚᱫ ᱫᱟᱜ ᱜᱮ᱾ ᱦᱮᱸ, ᱡᱩᱣᱟᱹᱱ ᱞᱚᱦᱚᱫ ᱫᱟᱜ ᱛᱩᱞᱩᱡ᱾ ᱡᱩᱣᱟᱹᱱ ᱫᱚ 1 ᱪᱟᱢᱚᱪ ᱵᱮᱱ ᱞᱚᱦᱚᱫ ᱫᱚᱦᱚ ᱠᱟᱫᱟ 1 ᱜᱞᱟᱥ ᱫᱟᱜ ᱨᱮ, ᱟᱨ ᱥᱮᱛᱟᱜ ᱨᱮᱵᱮᱱ ᱪᱷᱟᱠᱟᱣ ᱠᱮᱫᱟ᱾ ᱚᱱᱟ ᱡᱩᱣᱟᱹᱱ ᱫᱚ ᱟᱨᱚ ᱫᱚᱦᱲᱟ ᱟᱨ ᱢᱤᱫ ᱫᱷᱟᱣ ᱫᱚ ᱞᱚᱦᱚᱫ ᱜᱟᱱᱚᱜᱼᱟ᱾ ᱛᱟᱦᱞᱮ ᱚᱱᱟ ᱡᱩᱣᱟᱹᱱ 1 ᱜᱞᱟᱥ ᱫᱟᱜ ᱫᱚ ᱦᱟᱯ ᱜᱞᱟᱥ ᱨᱮᱱᱟᱜ ᱫᱟᱜ ᱛᱮᱵᱮᱱ ᱧᱩ ᱠᱮᱫᱟ, ᱥᱮᱛᱟᱜ ᱵᱮᱲᱟ ᱢᱤᱫᱴᱮᱱ, ᱟᱹᱭᱩᱵ ᱵᱮᱲᱟ ᱢᱤᱫᱴᱮᱱ᱾ ᱦᱮᱸ᱾ ᱚ, ᱚᱱᱟᱴᱟᱜ ᱜᱮ᱾ ᱟᱫᱚ ᱤᱱᱟᱹ ᱦᱤᱞᱳᱜ ᱵᱷᱤᱲ ᱨᱮᱛᱚ ᱠᱩᱠᱞᱤ ᱴᱷᱤᱠ ᱨᱚᱠᱚᱢ ᱵᱟᱹᱞᱤᱧ ᱫᱚᱦᱚ ᱫᱟᱲᱮᱭᱟᱫᱟ᱾ ᱛᱟᱦᱞᱮ ᱦᱟᱯᱮ ᱯᱷᱳᱱ ᱠᱟᱛᱮ ᱵᱟᱲᱟᱭ ᱦᱩᱭᱩᱜᱼᱟ᱾ ᱦᱮᱸ, ᱟᱫᱚ ᱦᱟᱯᱮ ᱠᱟᱹᱴᱤᱡ ᱫᱚ ᱵᱟᱦᱨᱮ ᱞᱮ ᱪᱟᱞᱟᱣ ᱞᱮᱱᱟ, ᱵᱷᱟᱰᱟᱱ ᱵᱚᱸᱜᱟ ᱛᱟᱞᱟᱭᱮᱱ ᱛᱟᱞᱮᱭᱟ᱾ ᱦᱮᱸ, ᱛᱟᱦᱞᱮ ᱥᱮᱛᱟᱜ ᱨᱮᱞᱮ ᱚᱰᱚᱠ ᱠᱟᱱᱟ, ᱛᱟᱦᱞᱮ ᱢᱳᱵᱟᱭᱤᱞ ᱢᱟ ᱪᱟᱨᱡᱽ ᱪᱟᱵᱟᱭᱮᱱᱟ, ᱛᱟᱦᱞᱮ ᱠᱷᱟᱱ ᱱᱤᱛᱚᱜ ᱫᱚᱢᱮ ᱠᱚ ᱯᱷᱳᱱ ᱠᱟᱜᱼᱟ ᱠᱚ᱾ ᱟᱫᱚ ᱱᱤᱛᱚᱜ ᱫᱚ ᱠᱚᱞ ᱵᱮᱠ ᱦᱩᱭᱩᱜ ᱠᱟᱱᱟ᱾ ᱦᱮᱸ, ᱟᱨ ᱚᱱᱟ ᱪᱤᱨᱚᱛᱟ ᱫᱚ ᱵᱟᱨ ᱪᱤᱯᱤ ᱠᱟᱛᱮ, ᱦᱟᱯ ᱜᱞᱟᱥ ᱫᱟᱜ ᱨᱮ ᱵᱟᱨ ᱪᱤᱯᱤ ᱢᱮᱥᱟ ᱠᱟᱛᱮ᱾ ᱦᱳᱭ, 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 ᱚᱱᱟ ᱫᱚ ᱚᱱᱠᱟ ᱜᱮ ᱵᱮᱵᱚᱦᱟᱨ ᱦᱩᱭᱩᱜ ᱠᱟᱱᱟ᱾ ᱦᱮᱸ, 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 ᱦᱮᱸ᱾ ᱦᱳᱭ, ᱟᱫᱚ ᱚᱱᱟ ᱧᱩ ᱠᱟᱛᱮ ᱠᱟᱹᱡ ᱟᱹᱰᱤᱴᱟ ᱯᱚᱨᱤᱵᱚᱨᱛᱚᱱ ᱦᱩᱭ ᱠᱟᱱᱟ ᱢᱟᱲᱟᱝ ᱠᱷᱚᱱᱟᱜ ᱫᱚ᱾ ᱡᱚᱛᱚ ᱜᱮ ᱵᱚᱫᱚᱞᱟ ᱱᱚᱣᱟ ᱨᱟᱱ, ᱢᱟᱱᱮ ᱤᱧᱟᱹᱜ ᱱᱤᱡᱮ ᱟᱵᱤᱥᱠᱟᱨ ᱠᱟᱱᱟ ᱥᱮ, ᱱᱚᱣᱟ ᱫᱚ ᱚᱠᱟ ᱨᱮᱦᱚᱸ, ᱢᱟᱱᱮ ᱚᱠᱚᱭᱟᱜ ᱠᱳᱢᱯᱟᱱᱤ ᱨᱮᱦᱚᱸ ᱵᱟᱝ ᱧᱟᱢᱚᱜᱼᱟ᱾ ᱟᱫᱚ ᱱᱚᱣᱟ ᱫᱚ ᱥᱟᱱᱛᱟᱲᱟᱜ ᱥᱟᱹᱨᱤ ᱫᱷᱚᱨᱚᱢ ᱨᱟᱱ ᱠᱳᱢᱯᱟᱱᱤ ᱜᱮᱵᱚᱱ ᱵᱮᱱᱟᱣᱟ᱾ ᱟᱨ ᱱᱚᱣᱟ ᱟᱯᱮ ᱫᱤᱥᱚᱢ ᱦᱚᱲᱟᱜ ᱜᱚᱲᱚ ᱥᱚᱯᱚᱦᱚᱫ ᱦᱟᱛᱟᱣ ᱦᱩᱭᱩᱜ ᱠᱟᱱᱟ᱾ ᱥᱟᱹᱨᱤ ᱫᱷᱚᱨᱚᱢ ᱠᱳᱰ ᱠᱚᱞᱚᱢ, ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱟᱞᱮ ᱱᱤᱛᱚᱜ ᱪᱮᱞᱮᱧᱡᱽ ᱞᱮ ᱦᱟᱛᱟᱣ ᱠᱟᱫᱟ᱾ ᱟᱵᱚ ᱥᱟᱱᱛᱟᱲᱟᱜ ᱚᱱᱟ ᱯᱤᱭᱳ ᱵᱩᱱᱤᱭᱟᱹ ᱥᱟᱱᱛᱟᱲ ᱢᱮᱰᱤᱥᱤᱱ ᱱᱚᱣᱟ ᱵᱚᱱ ᱤᱭᱟᱹᱭᱟ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱚᱱᱮ ᱡᱮᱢᱚᱱ 100 ᱡᱚᱱ ᱜᱤᱫᱽᱨᱟᱹ ᱞᱮ ᱦᱟᱛᱟᱣᱮᱫ ᱠᱚᱣᱟ᱾ ᱦᱮᱸ, ᱡᱚᱢ ᱧᱩ ᱯᱷᱨᱤ᱾ ᱦᱮᱸ, ᱥᱩᱫᱷᱩ, ᱦᱮᱸ, ᱡᱩᱫᱤ ᱚᱱᱟ ᱚᱲᱟᱜ ᱠᱚ ᱵᱮᱱᱟᱣ ᱞᱟᱹᱜᱤᱫ ᱜᱚᱲᱚ ᱥᱚᱯᱚᱦᱚᱫ ᱠᱚ ᱮᱢᱟ, ᱚᱱᱟ ᱫᱚ ᱢᱤᱫᱴᱟᱝ ᱜᱤᱫᱽᱨᱟᱹ ᱯᱟᱲᱦᱟᱣ ᱞᱟᱹᱜᱤᱫ ᱱᱤᱛᱚᱜ ᱢᱟᱱᱮ ᱱᱟᱨᱥᱟᱨᱤ ᱡᱩᱫᱤ ᱜᱤᱫᱽᱨᱟᱹᱢ ᱵᱷᱚᱨᱛᱤᱭᱮᱭᱟ, ᱥᱤᱥᱩ ᱥᱮ ᱱᱩᱠᱩ ᱯᱷᱳᱨᱟᱨᱤ, 5 ᱥᱮᱨᱢᱟ ᱛᱮ 1 ᱞᱟᱠᱷ ᱛᱷᱮᱠᱮ 1 ᱞᱟᱠᱷ 20, 30 ᱦᱟᱡᱟᱨ ᱴᱟᱠᱟ ᱞᱟᱜᱟᱜᱼᱟ, ᱚᱱᱮ ᱚᱱᱟ ᱡᱚᱢ ᱧᱩ ᱛᱟᱦᱮᱱ ᱞᱟᱹᱜᱤᱫ ᱜᱮ᱾ ᱟᱞᱮ ᱚᱸᱰᱮ ᱞᱮ ᱯᱷᱨᱤᱭᱮᱫ ᱯᱮᱭᱟ, ᱦᱮᱸ ᱥᱮ? ᱛᱟᱦᱞᱮ ᱚᱸᱰᱮ ᱡᱩᱫᱤ ᱚᱲᱟᱜ ᱵᱮᱱᱟᱣ ᱠᱚᱨᱮ ᱜᱚᱲᱚ ᱯᱮ ᱮᱢᱟ ᱞᱮᱭᱟ, ᱮᱵᱚᱝ ᱱᱚᱣᱟ ᱤᱧ ᱵᱤᱥᱥᱚ ᱥᱟᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱟᱨ ᱥᱟᱹᱨᱤ ᱫᱷᱚᱨᱚᱢ ᱠᱩᱵᱨᱟᱹ ᱜᱩᱴ ᱱᱤᱭᱟᱹ ᱪᱮᱞᱮᱧᱡᱽ ᱤᱧ ᱦᱟᱛᱟᱣ ᱠᱟᱫᱟ ᱥᱮ ᱦᱟᱛᱟᱣ ᱠᱟᱫᱟᱞᱮ, 2030 ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱵᱟᱵᱚᱱ ᱯᱟᱨᱚᱢ ᱦᱚᱪᱚᱣᱟᱜᱼᱟ ᱠᱚᱞᱚᱢ ᱠᱳᱰ ᱧᱟᱢ ᱞᱟᱹᱜᱤᱫ ᱛᱮ᱾ ᱦᱮᱸ᱾ ᱴᱷᱤᱠ ᱜᱮᱭᱟ ᱜᱚᱢᱠᱮ, ᱟᱹᱞᱤᱧᱤᱡ ᱢᱤᱫᱴᱮᱱ ᱜᱚᱲᱚᱢ ᱠᱚᱲᱟ ᱢᱮᱱᱟᱜ ᱟᱠᱟᱫᱮᱭᱟ, ᱮᱢᱮᱭᱟᱞᱤᱧ ᱛᱟᱦᱚᱞᱮ᱾ ᱦᱮᱸ, ᱴᱷᱤᱠ᱾ ᱡᱟᱦᱟᱸ ᱥᱟᱦᱟᱡᱽᱡᱚ ᱵᱤᱱ ᱞᱟᱹᱭᱟ, ᱚᱱᱟ ᱦᱚᱸᱞᱤᱧ ᱮᱢᱚᱜᱼᱟ᱾ ᱦᱮᱸ, ᱟᱫᱚ ᱛᱟᱦᱚᱞᱮ ᱩᱱᱟᱹᱜ ᱥᱮᱵᱽ ᱠᱟᱛᱟ ᱵᱚᱱ ᱦᱩᱭᱩᱜ ᱛᱟᱵᱚᱱᱟ ᱥᱚᱢᱟᱡᱽ ᱨᱮ, ᱠᱟᱨᱚᱱ ᱱᱤᱛᱚᱜ ᱛᱚ ᱦᱳᱥᱴᱮᱞ ᱛᱚ ᱵᱟᱹᱱᱩᱜ ᱛᱟᱵᱚᱱ ᱜᱮᱭᱟ, ᱞᱟᱹᱴᱩ ᱤᱥᱠᱩᱞ ᱨᱮᱦᱚᱸ ᱵᱟᱝ, ᱠᱟᱹᱴᱤᱡ ᱤᱥᱠᱩᱞ ᱨᱮᱦᱚᱸ ᱵᱟᱝ᱾ ᱦᱮᱸ, ᱛᱟᱦᱚᱞᱮ ᱟᱹᱞᱤᱧ ᱱᱚᱣᱟ ᱱᱚᱜᱼᱚᱭ ᱡᱮ ᱟᱯᱮ ᱫᱤᱥᱚᱢ ᱦᱚᱲᱟᱜ ᱜᱚᱲᱚ ᱮᱵᱚᱝ ᱟᱯᱲᱮ ᱦᱚᱸ ᱡᱟᱹᱛ ᱞᱮᱠᱟᱛᱮ ᱱᱚᱜᱼᱚᱭ ᱡᱮ ᱜᱚᱲᱚ ᱮᱢᱟ ᱵᱚᱱ ᱦᱩᱭᱩᱜ ᱠᱟᱱᱟ᱾ ᱦᱮᱸ᱾ ᱛᱟᱦᱚᱞᱮ ᱛᱮᱦᱮᱧ ᱟᱵᱚᱣᱟᱜ ᱡᱟᱹᱛᱤ ᱫᱷᱚᱨᱚᱢ ᱟᱵᱚᱣᱟᱜ ᱞᱮᱠᱟ ᱠᱟᱛᱮ ᱡᱩᱫᱤ ᱱᱤᱭᱟᱹ ᱴᱩᱠᱩ ᱦᱚᱸ ᱵᱟᱵᱚᱱ ᱫᱟᱲᱮᱭᱟᱜᱼᱟ, ᱛᱟᱦᱚᱞᱮ ᱟᱫᱚ ᱚᱠᱟ ᱨᱮᱵᱚᱱ ᱫᱟᱲᱮᱭᱟᱜᱼᱟ? ᱦᱮᱸ, ᱵᱟᱝᱠᱷᱟᱱ᱾ ᱦᱮᱸ, ᱦᱮᱸ᱾ ᱟᱨ ᱱᱚᱣᱟ ᱦᱟᱨᱟ ᱵᱩᱨᱩ ᱞᱟᱹᱜᱤᱫ ᱛᱮ ᱫᱟᱭᱤᱛᱛᱚ ᱢᱟ ᱟᱵᱚ ᱜᱮ ᱦᱟᱛᱟᱣ ᱦᱩᱭᱩᱜ ᱛᱟᱵᱚᱱᱟ ᱥᱮ? ᱦᱮᱸ, ᱛᱚ ᱵᱟᱠᱷᱟᱡ ᱫᱚ ᱚᱱᱮ ᱛᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱟᱢᱟᱜ ᱚᱲᱟᱜ ᱞᱟᱹᱜᱤᱫ ᱟᱢᱟᱜ ᱫᱩᱣᱟᱹᱨ ᱨᱮ ᱡᱟᱹᱦᱟᱹᱭ ᱫᱚ ᱵᱟᱭ ᱧᱮᱞᱟ ᱟᱢ ᱜᱮ, ᱟᱢᱟᱜ ᱦᱚᱲᱢᱚ ᱞᱟᱹᱜᱤᱫ ᱟᱢᱟᱜ ᱫᱮᱦ ᱞᱟᱹᱜᱤᱫ ᱡᱟᱹᱦᱟᱹᱭ ᱫᱚ ᱵᱟᱭ ᱨᱟᱱᱚᱜᱼᱟ, ᱟᱢ ᱜᱮ ᱨᱟᱱᱚᱜ ᱦᱩᱭᱩᱜ ᱛᱟᱢᱟ᱾ ᱦᱳᱭ, ᱦᱮᱸ ᱜᱚᱢᱠᱮ, ᱱᱚᱣᱟ ᱫᱚ ᱥᱟᱹᱨᱤ ᱠᱟᱛᱷᱟ ᱜᱮ ᱠᱟᱱᱟ᱾ ᱦᱮᱸ, ᱦᱮᱸ, ᱦᱮᱸ᱾ ᱡᱮᱢᱚᱱ ᱱᱚᱣᱟ ᱨᱟᱱ ᱥᱮᱱ ᱛᱚ ᱱᱚᱝᱠᱟ ᱪᱟᱦᱤᱫᱟ, ᱦᱮᱸ᱾ ᱟᱫᱚ ᱦᱟᱸᱜ ᱟᱨᱚ ᱦᱟᱸᱜ ᱪᱟᱞᱟᱜ ᱛᱟᱞᱮᱭᱟ ᱠᱚ ᱦᱟᱸᱜ, ᱤᱧ ᱡᱩᱫᱤ ᱵᱟᱝ ᱦᱚᱸᱧ ᱪᱟᱞᱟᱣ ᱫᱟᱲᱮᱭᱟᱜᱼᱟ, ᱯᱚᱲᱤᱦᱟᱹᱴᱤ ᱫᱟᱬᱟᱱ ᱠᱟᱱ ᱜᱮᱭᱟ ᱠᱚ ᱛᱚ, ᱯᱚᱲᱤᱦᱟᱹᱴᱤ ᱫᱚ ᱦᱟᱸᱜ ᱱᱚᱜᱼᱚᱭ ᱦᱮᱰᱵᱤᱞ ᱠᱚ ᱦᱟᱸᱜ ᱞᱮ ᱨᱮᱰᱤᱭᱮᱫᱟ ᱡᱷᱟᱲᱜᱨᱟᱢ, ᱢᱟᱱᱮ ᱥᱟᱹᱨᱤ ᱫᱷᱚᱨᱚᱢ, ᱦᱮᱸ᱾ ᱯᱚᱲᱤᱦᱟᱹᱴᱤ ᱠᱚ ᱦᱮᱡ ᱞᱮᱱᱟ ᱠᱚ ᱪᱟᱞᱟᱣ ᱦᱟᱸᱜ᱾ ᱦᱮᱸ, ᱱᱚᱜᱼᱚᱭ ᱪᱟᱞᱟᱣ ᱞᱮᱱᱟ, ᱟᱨ ᱱᱤᱭᱟᱹ ᱦᱟᱴ ᱦᱟᱸᱜ ᱠᱚ ᱪᱟᱞᱟᱜ ᱛᱟᱞᱮᱭᱟ ᱡᱷᱟᱲᱜᱨᱟᱢ ᱡᱮᱞᱟ ᱠᱚᱢᱤᱴᱤ ᱠᱚ ᱦᱟᱸᱜ, ᱵᱩᱡᱽ ᱫᱟᱢ? ᱦᱮᱸ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱢᱟᱱᱮ ᱡᱮᱢᱚᱱ ᱡᱮᱢᱚᱱ ᱟᱹᱛᱩ ᱚᱲᱟᱜ ᱠᱚᱨᱮ ᱞᱮ ᱫᱟᱬᱟ ᱫᱟᱲᱮᱭᱟ ᱛᱟᱞᱮᱭᱟ ᱠᱚ, ᱚᱱᱟ ᱠᱚᱨᱮ ᱦᱚᱸᱠᱚ ᱫᱟᱬᱟᱱᱟ, ᱦᱟᱴ ᱵᱟᱡᱟᱨ ᱨᱮᱦᱚᱸ ᱠᱚ ᱫᱟᱬᱟᱱᱟ, ᱢᱟᱱᱮ ᱱᱤᱛᱚᱜ ᱫᱚᱵᱚᱱ ᱩᱞᱠᱟᱹ ᱯᱟᱫ ᱤᱫᱤᱭᱟ, ᱢᱟᱱᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱫᱚᱥᱟᱨ ᱥᱟᱹᱨᱤ ᱫᱷᱚᱨᱚᱢ ᱥᱟᱱᱛᱟᱲ ᱦᱩᱞ ᱵᱚᱱ ᱮᱦᱚᱵᱟ᱾ ᱦᱮᱸ᱾ ᱦᱳᱭ, ᱦᱮᱸ, ᱚᱵᱚᱥᱥᱳᱭ᱾ ᱦᱮᱸ, ᱥᱤᱠᱠᱷᱟ ᱨᱮ, ᱥᱟᱥᱛᱷᱚ ᱨᱮ, ᱦᱮᱸ, ᱢᱟᱱᱮ ᱥᱤᱠᱠᱷᱟ ᱢᱟᱱᱮ ᱱᱚᱜᱼᱚᱭ ᱚᱞᱚᱜ ᱯᱟᱲᱦᱟᱜ ᱨᱮ, ᱥᱟᱥᱛᱷᱚ ᱢᱟᱱᱮ ᱦᱩᱭᱩᱜ ᱠᱟᱱᱟ ᱦᱚᱲᱢᱚ ᱡᱤᱣᱤ ᱡᱟᱹᱛᱤ ᱨᱮ ᱟᱵᱚᱣᱟᱜ ᱥᱟᱱᱛᱟᱲ ᱢᱮᱰᱤᱥᱤᱱ ᱟᱵᱚᱛᱮ ᱨᱟᱱ ᱵᱚᱱ ᱵᱮᱱᱟᱣ ᱡᱚᱝ ᱟᱵᱚᱱ, ᱥᱚᱨᱠᱟᱨ ᱵᱟᱲᱟᱭ ᱦᱚᱪᱚ ᱠᱟᱛᱮᱫ ᱜᱮ᱾ ᱦᱮᱸ, ᱦᱮᱸ᱾ ᱡᱮᱢᱚᱱ ᱱᱚᱜᱼᱚᱭ ᱢᱟᱹᱡᱷᱤ ᱟᱹᱨᱤ ᱵᱚᱱ ᱥᱟᱵ ᱫᱚᱦᱚ ᱟᱠᱟᱫᱟ, ᱚᱱᱠᱟ ᱜᱮ ᱱᱚᱣᱟ ᱠᱚᱦᱚᱸ ᱛᱚ ᱠᱟᱱᱟ ᱛᱚ᱾ ᱦᱳᱭ, ᱱᱚᱣᱟ ᱦᱚᱸ ᱠᱟᱱ ᱛᱟᱵᱚᱱᱟ᱾ ᱦᱮᱸ, ᱦᱮᱸ, ᱦᱮᱸ᱾ ᱵᱟᱝ, ᱱᱤᱛᱚᱜ ᱫᱚ 100 ᱡᱚᱱ ᱜᱤᱫᱽᱨᱟᱹ ᱥᱚᱯᱚᱛ ᱞᱮ ᱦᱟᱛᱟᱣ ᱟᱠᱟᱫᱟ, ᱢᱟᱱᱮ ᱱᱩᱠᱩ ᱜᱤᱫᱽᱨᱟᱹ ᱦᱚᱸ ᱡᱮᱢᱚᱱ ᱮᱱᱦᱤᱞᱳᱜ ᱩᱱᱤ ᱡᱮ ᱢᱟᱨᱟᱝ ᱵᱟᱹᱵᱩ, ᱩᱱᱤ ᱫᱚ ᱥᱚᱯᱛᱟᱦᱚ ᱨᱮ 2 ᱫᱤᱱ ᱞᱮ ᱵᱤᱡᱽᱱᱮᱥ ᱞᱮ ᱵᱷᱮᱡᱟᱭᱮᱭᱟ᱾ ᱦᱮᱸ, ᱩᱱᱤ ᱫᱚ ᱚᱱᱠᱟ ᱠᱟᱛᱮ ᱜᱮ ᱱᱚᱝᱠᱟ, ᱢᱟᱱᱮ, ᱡᱟᱦᱟᱸᱭ ᱠᱚᱠᱚ ᱯᱟᱲᱦᱟᱜ ᱠᱟᱱᱟ ᱱᱚᱰᱮ, ᱡᱚᱛᱚ ᱨᱮᱸᱜᱮᱡ ᱴᱩᱣᱟᱹᱨ ᱜᱤᱫᱽᱨᱟᱹ ᱠᱚ᱾ ᱦᱮᱸ, ᱟᱫᱚ ᱛᱟᱦᱞᱮ ᱩᱱᱠᱩ ᱫᱚ ᱛᱟᱦᱞᱮ ᱱᱚᱜᱼᱚᱭ ᱡᱮ ᱟᱭᱳ ᱵᱟᱵᱟ ᱦᱚᱸ ᱱᱤᱛᱚᱜ ᱫᱚ ᱚᱱᱠᱟᱱ ᱫᱚᱢᱮ ᱯᱩᱸᱡᱤ ᱯᱩᱛᱤ ᱦᱚᱲ ᱵᱟᱝ ᱠᱟᱱᱟ ᱵᱚᱱ ᱡᱮ ᱮᱠᱫᱚᱢ ᱞᱟᱹᱴᱩ ᱦᱟᱭ ᱯᱷᱟᱭ ᱚᱲᱟᱜ ᱨᱮᱵᱚᱱ ᱯᱟᱲᱦᱟᱣ ᱫᱟᱲᱮᱭᱟᱠᱚᱣᱟ, ᱢᱟᱱᱮ ᱦᱟᱭ ᱯᱷᱟᱭ ᱥᱠᱩᱞ ᱨᱮ᱾ ᱛᱟᱦᱞᱮ ᱟᱵᱚ ᱞᱮᱠᱟ ᱠᱟᱛᱮ ᱮᱢᱚᱱ ᱥᱤᱠᱷᱱᱟᱹᱛ ᱮᱢᱟ ᱠᱚ ᱦᱩᱭᱩᱜᱼᱟ ᱡᱮᱢᱚᱱ ᱩᱱᱠᱩ ᱟᱞᱚ ᱠᱚ ᱮᱲᱮ ᱫᱟᱲᱮ ᱠᱚᱢᱟ, ᱮᱵᱚᱝ ᱟᱜᱟᱢᱤ ᱫᱤᱱ ᱟᱵᱚᱣᱟᱜ ᱡᱟᱹᱛᱤ ᱫᱷᱚᱨᱚᱢ ᱨᱮᱱᱟᱜ, ᱥᱚᱢᱟᱡᱽ ᱨᱮᱱᱟᱜ ᱦᱚᱸᱠᱚ ᱧᱮᱞ ᱫᱟᱲᱮᱜ ᱢᱟ᱾ ᱦᱮᱸ᱾ ᱟᱫᱚ ᱚᱱᱟ ᱞᱮᱠᱟ ᱠᱟᱛᱮ ᱟᱨᱚ ᱡᱷᱟᱲᱜᱨᱟᱢ ᱡᱮᱞᱟ ᱠᱚᱢᱤᱴᱤ ᱦᱟᱸᱜ ᱥᱟᱨᱤᱫᱚᱢ ᱠᱚᱵᱤᱨᱟᱡᱽ ᱜᱚᱞ ᱴᱷᱮᱱ ᱟᱵᱟᱨ ᱦᱟᱸᱜ ᱯᱚᱲᱤᱦᱟᱹᱴᱤ ᱦᱟᱴ ᱠᱚᱞᱮ ᱠᱚ ᱪᱟᱞᱟᱣ ᱟᱯᱮᱭᱟ ᱦᱟᱸᱜ, ᱦᱮᱸ᱾ ᱟᱪᱪᱷᱟ, ᱴᱷᱤᱠ ᱜᱮᱭᱟ ᱜᱚᱢᱠᱮ᱾ ᱦᱮᱸ, ᱦᱮᱸ, ᱡᱟᱦᱟᱸᱴᱟᱜ ᱚᱥᱩᱵᱤᱫᱷᱟ ᱠᱷᱟᱱ ᱦᱟᱸᱜ ᱞᱟᱹᱭ ᱯᱮ, ᱦᱮᱸ᱾ ᱦᱮᱸ, ᱢᱟ, ᱦᱮᱸ, ᱯᱷᱳᱱ ᱜᱚᱫ ᱞᱮ ᱢᱟᱥᱮ᱾ ᱦᱮᱸ, ᱦᱮᱸ, ᱦᱮᱸ᱾ ᱴᱷᱤᱠ ᱜᱮᱭᱟ ᱜᱚᱢᱠᱮ, ᱡᱚᱦᱟᱨ, ᱦᱮᱸ, ᱴᱷᱤᱠ ᱜᱮᱭᱟ, ᱢᱟ ᱥᱟᱨᱤᱫᱚᱢ ᱥᱟᱹᱨᱤ ᱢᱟ ᱡᱚᱦᱟᱨ ᱜᱮ᱾ ᱦᱮᱸ᱾